ᱯᱷᱳᱴᱳ ᱧᱚᱜ ᱠᱟᱯᱮᱭᱟᱞᱮ ᱢᱩᱪᱟᱹᱫ ᱫᱷᱟᱨᱮ ᱨᱮ᱾ ᱫᱟᱲᱮᱭᱮᱱᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱤᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱜ ᱫᱚ ᱛᱟᱵᱚ ᱛᱮᱦᱮᱧ ᱫᱚ ᱯᱩᱨᱟᱹ ᱥᱮᱥ ᱵᱮᱲᱟ ᱵᱷᱤᱰᱤᱭᱳ ᱥᱴᱟᱨᱴ ᱦᱩᱭᱩᱜ ᱠᱟᱱᱟ ᱱᱟᱦᱟᱜ᱾ ᱱᱚᱜᱼᱚᱭ ᱱᱤᱛᱚᱜ ᱥᱟᱰᱮ ᱠᱟᱱᱟ 5:30 ᱟᱹᱭᱩᱵ ᱥᱚᱢᱚᱭ᱾ ᱟᱨ ᱠᱟᱹᱢᱤ ᱵᱟᱲᱟ ᱦᱩᱭᱩᱜ ᱠᱟᱱ ᱛᱟᱦᱮᱱᱚᱜ᱾ ᱛᱮᱦᱮᱧ ᱫᱚ ᱜᱚᱴᱟ ᱥᱤᱧ ᱵᱤᱡᱤ ᱫᱷᱟᱨᱟ ᱨᱮᱜᱮᱧ ᱛᱟᱦᱮᱸ ᱞᱮᱱᱟ ᱛᱟᱵᱚ᱾ ᱟᱨ ᱱᱤᱛᱚᱜ ᱱᱚᱣᱟ ᱵᱟᱲᱜᱮ ᱨᱮ ᱡᱟᱦᱟᱸ ᱛᱤᱱᱟᱹᱜ ᱜᱷᱟᱥ ᱠᱚ ᱛᱟᱦᱮᱸ ᱠᱟᱱᱟ, ᱯᱩᱨᱟᱹ ᱥᱟᱯᱷᱟ ᱦᱩᱭᱱᱟ᱾ ᱛᱮᱦᱮᱧ ᱫᱚ ᱥᱟᱯᱷᱟ ᱠᱚ ᱥᱟᱯᱷᱟ ᱪᱟᱹᱞᱩ ᱟᱠᱟᱱᱟ᱾ ᱯᱩᱨᱟᱹ ᱠᱞᱤᱱ ᱠᱟᱫᱟ ᱤᱧ ᱛᱟᱵᱚ᱾ ᱟᱨ ᱞᱮᱸᱰᱚᱢ ᱠᱚ ᱜᱮᱜᱮᱫᱨᱮᱧ ᱠᱚᱠᱚ ᱵᱟᱥᱟᱜ ᱠᱟᱱᱟ ᱥᱮ, ᱚᱱᱟᱛᱮ ᱠᱟᱹᱡ ᱥᱟᱯᱷᱟ ᱧᱚᱜ ᱞᱮᱠᱷᱟᱱ ᱵᱮᱥ ᱫᱷᱟᱨᱟ ᱵᱩᱡᱷᱟᱹᱜᱼᱟ᱾ ᱥᱟᱹᱨᱩ ᱞᱟᱴᱟ ᱠᱚᱧ ᱦᱮᱲᱦᱮᱫ ᱥᱟᱯᱷᱟ ᱠᱮᱜᱼᱟ᱾ ᱱᱚᱜᱼᱚᱭ ᱛᱟᱨᱟ ᱛᱟᱵᱚ ᱠᱚᱦᱚᱸᱰᱟ ᱱᱟᱹᱲᱤ ᱱᱤᱛᱚᱜ ᱫᱚ ᱯᱷᱟᱫᱟ ᱜᱮ ᱧᱮᱞ ᱮᱱᱟ ᱜᱚᱴᱟ᱾ ᱠᱟᱹᱨᱩᱭᱞᱟ ᱠᱚ ᱧᱮᱞ ᱩᱛᱟᱹᱨ ᱮᱱᱟ, ᱧᱮᱞ ᱧᱟᱢ ᱩᱛᱟᱹᱨ ᱮᱱᱟ ᱱᱚᱜᱼᱚᱭ᱾ ᱟᱨ ᱡᱟᱦᱟᱸ ᱠᱚ ᱵᱟᱹᱧ ᱛᱩᱫ ᱟᱠᱟᱫ, ᱚᱱᱟ ᱠᱚᱫᱚ ᱱᱟᱦᱟᱜ ᱡᱚᱛᱚ ᱛᱩᱞᱥᱤ ᱫᱟᱨᱮ ᱠᱟᱱᱟ᱾ ᱚᱱᱟ ᱠᱚᱫᱚ ᱠᱟᱹᱢᱤ ᱠᱚᱨᱮ ᱞᱟᱜᱟᱜᱼᱟ, ᱡᱚᱢ ᱞᱮᱠᱷᱟᱱ ᱵᱮᱥ ᱢᱮᱱᱟ ᱠᱚ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱥᱟᱯᱷᱟ᱾ ᱱᱤᱛᱚᱝ ᱫᱚ ᱯᱩᱥᱴᱟᱹᱣ ᱯᱩᱥᱴᱟᱹᱣ ᱡᱚᱛᱚ ᱫᱟᱨᱮ ᱧᱮᱞᱚᱜ ᱠᱟᱱᱟ᱾ ᱱᱚᱜᱼᱚᱭ ᱢᱤᱫᱴᱟᱝ ᱛᱩᱞᱥᱤ, ᱟᱞᱳᱵᱮᱨᱟ, ᱢᱟᱹᱨᱤᱪ, ᱠᱟᱹᱨᱩᱭᱞᱟ ᱡᱷᱟᱴᱟ ᱟᱨ ᱵᱷᱩᱸᱰᱤ ᱢᱮᱱᱟᱜ ᱠᱚᱣᱟ ᱱᱚᱛᱮ ᱨᱮ, ᱟᱨ ᱵᱮᱸᱜᱟᱲ, ᱟᱨ ᱱᱚᱜᱼᱚᱭ ᱱᱮᱜᱼᱮ ᱱᱤᱱᱟᱹᱜ ᱤᱧ ᱛᱩᱫ ᱟᱠᱟᱫ ᱛᱟᱵᱚ ᱜᱷᱟᱥ ᱥᱚᱠᱛᱚ ᱥᱟᱸᱜᱮ᱾ ᱟᱨ ᱱᱤᱛᱚᱝ ᱫᱚ ᱱᱟᱦᱟᱜ ᱱᱚᱜᱼᱚᱭ ᱱᱚᱝᱠᱟ ᱛᱮᱦᱮᱧ ᱫᱚ ᱱᱟᱦᱟᱜ ᱥᱮᱨᱢᱟ ᱫᱤᱥᱚᱢ ᱠᱚᱫᱚ ᱧᱮᱞᱚᱜ ᱠᱟᱱᱟ ᱯᱩᱨᱟᱹ ᱨᱤᱞᱟᱹᱢᱟᱞᱟ ᱜᱮ᱾ ᱟᱨ ᱛᱮᱦᱮᱧ ᱫᱚ ᱯᱩᱨᱟᱹ ᱦᱟᱭᱮᱥᱴ ᱥᱤᱛᱩᱝ ᱞᱮᱜᱼᱟᱭ᱾ ᱛᱮᱦᱮᱧ ᱫᱚ ᱛᱟᱵᱚ ᱯᱩᱨᱟᱹ ᱥᱤᱛᱩᱝ ᱫᱤᱱ ᱞᱮᱠᱟ ᱩᱛᱟᱹᱨ ᱵᱩᱡᱷᱟᱹᱣᱮᱱᱟ, ᱯᱩᱨᱟᱹ ᱥᱤᱛᱩᱝ ᱩᱫᱽᱜᱟᱹᱨ᱾ ᱟᱨ ᱱᱤᱭᱟᱹ ᱵᱟᱨᱥᱤᱧ ᱠᱤᱪᱷᱩ ᱫᱤᱱ ᱦᱩᱭᱱᱟ ᱱᱟᱦᱟᱜ ᱯᱩᱨᱟᱹ ᱥᱤᱛᱩᱝ ᱮᱜᱼᱟᱭ᱾ ᱟᱨ ᱡᱟᱹᱯᱩᱫ ᱧᱚᱜ ᱞᱮ ᱟᱨᱚ ᱥᱤᱛᱩᱝ ᱠᱮᱜᱼᱟᱭ, ᱱᱚᱣᱟ ᱛᱮ ᱛᱟᱵᱚ ᱟᱹᱰᱤ ᱡᱳᱨ ᱠᱷᱩᱜ ᱢᱟᱸᱫᱟ ᱠᱚ ᱧᱟᱧᱟᱢ ᱠᱟᱱᱟ ᱟᱨ ᱨᱩᱣᱟᱹ ᱠᱚᱦᱚᱸ ᱦᱤᱡᱩᱜ ᱠᱟᱱᱟ᱾ ᱵᱟᱹᱵᱩ ᱫᱚ ᱢᱤᱫ ᱫᱤᱱ ᱪᱷᱟᱲᱟ ᱢᱤᱫ ᱫᱤᱱ ᱵᱚᱛᱚᱨ ᱛᱮᱧ ᱩᱢᱮ ᱠᱟᱱᱟ, ᱰᱮᱞᱤ ᱩᱢ ᱞᱮᱠᱷᱟᱱ ᱥᱩᱞᱩᱡ ᱠᱚ ᱡᱚᱨᱚ ᱩᱛᱟᱹᱨᱚᱜ ᱠᱟᱱ ᱛᱟᱭᱟ᱾ ᱟᱨ ᱛᱮᱦᱮᱧ ᱫᱚ ᱵᱟᱹᱧ ᱩᱢ ᱠᱟᱫᱮᱭᱟ ᱟᱡ ᱫᱚ᱾ ᱢᱟᱱᱮ ᱩᱵ ᱥᱩᱱᱩᱢ ᱠᱚ ᱵᱮᱱᱟᱣ ᱠᱮᱜᱼᱟᱹᱧ, ᱚᱱᱟ ᱠᱚ ᱪᱷᱟᱹᱱᱤ ᱠᱮᱜᱼᱟᱹᱧ, ᱨᱚᱰᱚᱡ ᱥᱤᱴᱷᱟᱹ ᱠᱮᱜᱼᱟᱹᱧ, ᱟᱨᱦᱚᱸ ᱚᱱᱟ ᱵᱚᱛᱚᱞ ᱨᱤᱧ ᱥᱟᱢᱵᱟᱣ ᱠᱮᱜᱼᱟ, ᱚᱱᱟ ᱠᱚᱧ ᱠᱟᱹᱢᱤ ᱠᱟᱱ ᱛᱟᱦᱮᱱ᱾ ᱟᱨ ᱩᱛᱩ ᱫᱟᱠᱟ ᱠᱚᱛᱮ ᱜᱮ ᱠᱟᱹᱢᱤ ᱛᱮᱦᱮᱧ ᱫᱚ ᱛᱟᱵᱚ ᱴᱟᱭᱤᱢ ᱪᱟᱵᱟᱭᱮᱱᱟ᱾ ᱟᱨ ᱟᱬᱜᱟᱛ ᱠᱷᱚᱱ ᱜᱮ ᱱᱚᱰᱮ ᱪᱷᱩᱴᱟᱹᱣ ᱞᱮᱱᱟᱹᱧ ᱛᱟᱦᱮᱸᱫ, ᱦᱩᱰᱤᱧ ᱦᱩᱰᱤᱧ ᱜᱷᱟᱥ ᱠᱟᱱᱟ ᱪᱮ, ᱴᱟᱭᱤᱢ ᱞᱟᱜᱟᱣᱮᱱᱟ᱾ ᱟᱨ ᱥᱟᱵ ᱟᱠᱟᱫ ᱠᱚᱣᱟᱧ ᱛᱮᱦᱮᱧ ᱫᱚ ᱟᱹᱰᱤ ᱜᱟᱱ ᱞᱮᱸᱰᱚᱢ ᱫᱚ ᱵᱟᱝᱟ, ᱜᱮᱜᱮᱫᱨᱮᱧ ᱦᱚᱯᱚᱱ ᱦᱚᱯᱚᱱ ᱠᱚ᱾ ᱟᱨ ᱦᱤᱨᱠᱟᱹᱜ ᱠᱟᱛᱷᱟ ᱫᱚ ᱵᱟᱝᱟ ᱛᱟᱵᱚ, ᱟᱨ ᱪᱤᱠᱟᱹᱭᱟᱢ, ᱥᱟᱯᱷᱟ ᱡᱚᱦᱚᱜ ᱢᱟ ᱦᱟᱱᱟ ᱱᱟᱣᱟ ᱥᱟᱵ ᱯᱟᱲᱟᱜᱼᱟ, ᱟᱫᱚ ᱱᱟᱦᱟᱜ ᱵᱮᱥ ᱞᱮᱠᱟ ᱱᱟᱦᱟᱜ ᱦᱮᱱᱰ ᱣᱟᱥ ᱛᱮ ᱟᱹᱨᱩᱵ ᱦᱩᱭᱩᱜᱼᱟ᱾ ᱪᱮᱫ ᱠᱷᱟᱹᱛᱤᱨ ᱵᱤᱱ ᱚᱱᱠᱟᱭᱮᱜᱼᱟ? ᱯᱩᱡᱟ ᱯᱚᱨᱚᱵᱽ ᱥᱮᱴᱮᱨ ᱦᱩᱭᱩᱜ ᱠᱟᱱᱟ ᱱᱟᱦᱟᱜ, ᱟᱯᱮ ᱱᱟᱦᱟᱜ ᱥᱠᱩᱞ ᱪᱮᱫ ᱵᱟᱦᱟ ᱵᱤᱱ ᱤᱫᱤᱭᱟ? ᱚᱱᱠᱟ ᱫᱚ ᱟᱞᱚ ᱵᱤᱱ ᱚᱱᱠᱟᱭᱟ ᱢᱟ, ᱟᱞᱚ ᱵᱟᱭ᱾ ᱟᱨ ᱯᱷᱩᱴᱵᱚᱞ ᱠᱷᱮᱲᱟᱲᱤ ᱛᱟᱵᱚ ᱥᱟᱹᱫᱷᱩ ᱢᱟᱨᱰᱤ ᱢᱟ ᱡᱚᱛᱚ ᱦᱚᱲ ᱜᱮᱯᱮ ᱴᱷᱤᱠᱟᱹ ᱟᱠᱟᱫᱮᱭᱟ, ᱟᱨ ᱴᱷᱤᱠᱟᱹ ᱟᱠᱟᱫᱮᱭᱟ ᱟᱵᱚ ᱯᱩᱨᱟᱹ ᱯᱷᱮᱢᱟᱥ ᱟᱠᱟᱱᱟᱭ ᱯᱷᱩᱴᱵᱚᱞ ᱮᱱᱮᱡ ᱛᱮᱜᱮ᱾ ᱟᱨ ᱛᱮᱦᱮᱧ ᱫᱚ ᱛᱟᱵᱚ ᱱᱟᱦᱟᱜ ᱨᱟᱠᱷᱟᱰᱤ ᱨᱮ ᱵᱚᱞ ᱮᱱᱮᱡ ᱢᱮᱱᱟᱜᱼᱟ, ᱟᱫᱚ ᱦᱮᱡ ᱟᱠᱟᱱᱟ ᱠᱚ ᱯᱟᱞᱮ᱾ ᱱᱚᱜᱼᱚᱭ ᱟᱞᱮ ᱨᱟᱪᱟᱨᱮ ᱛᱟᱵᱚ ᱵᱟᱭᱤᱠ ᱛᱟᱭ ᱢᱮᱱᱟᱜᱼᱟ ᱱᱟᱜ᱾ ᱟᱞᱮ ᱨᱟᱪᱟᱨᱮ ᱵᱟᱭᱤᱠ ᱮ ᱫᱚᱦᱚ ᱦᱚᱴᱚ ᱠᱟᱜᱼᱟ᱾ ᱮᱱᱟᱝ ᱠᱚ ᱦᱮᱡ ᱞᱮᱱᱟ, ᱟᱞᱮ ᱫᱚ ᱨᱩᱢ ᱵᱷᱤᱛᱤᱨ ᱨᱮᱜᱮ ᱞᱮ ᱛᱟᱦᱮᱸ ᱞᱮᱱᱟ᱾ ᱱᱩᱭ ᱪᱷᱩᱣᱟ ᱟᱡ ᱵᱟᱵᱟ ᱛᱮᱠᱚ ᱥᱟᱵ ᱠᱚ ᱦᱮᱡ ᱞᱮᱱᱟ᱾ ᱵᱟᱪᱟ, ᱚᱱᱠᱟ ᱟᱞᱚᱵᱤᱱ ᱫᱚᱱᱟ, ᱱᱚᱝᱠᱟ ᱫᱚ ᱤᱭᱟᱹ ᱠᱚᱠᱚ ᱫᱚᱱᱟ, ᱢᱚᱝᱠᱤ᱾ ᱟᱹᱵᱤᱱ ᱡᱟᱦᱟᱸ ᱞᱮᱠᱟ ᱵᱤᱱ ᱫᱚᱱᱮᱜᱼᱟ ᱪᱮ, ᱵᱩᱨᱩ ᱨᱮᱱ ᱢᱚᱝᱠᱤ ᱠᱚ ᱚᱱᱠᱟ ᱠᱚ ᱫᱚᱱᱟ, ᱜᱟᱹᱲᱤ ᱠᱚ ᱚᱱᱠᱟ ᱠᱚ ᱫᱚᱱᱟ, ᱚᱱᱠᱟ ᱟᱞᱚᱵᱤᱱ ᱫᱚᱱᱟ᱾ ᱵᱟᱠᱷᱟᱱ ᱟᱹᱞᱤᱧ ᱦᱚᱸ ᱜᱟᱹᱲᱤ ᱠᱟᱱᱟ᱾ ᱟᱫᱚ ᱜᱟᱹᱲᱤ ᱟᱹᱞᱤᱧ᱾ ᱵᱟᱝ, ᱛᱷᱤᱨ ᱦᱟᱛᱟᱲᱚᱜ ᱵᱤᱱ ᱦᱟᱯᱮ᱾ ᱛᱷᱤᱨᱚᱜ ᱵᱤᱱ, ᱵᱟᱠᱷᱟᱱ ᱵᱟᱹᱧ ᱢᱮᱥᱟ ᱵᱤᱱᱟ᱾ ᱵᱷᱤᱰᱤᱭᱳ ᱨᱮᱫᱚ ᱦᱤᱡᱩᱜ ᱥᱟᱱᱟ ᱠᱤᱱᱟ ᱟᱨ ᱫᱚᱱ ᱵᱟᱲᱟᱭᱟᱠᱤᱱ᱾ ᱟᱫᱚ ᱯᱟᱞᱮ ᱰᱮᱱᱰᱚᱨ ᱨᱮᱠᱚ ᱟᱹᱜᱩ ᱟᱠᱟᱫ ᱠᱚᱣᱟ ᱪᱮ ᱡᱚᱴᱟᱣ ᱠᱟᱱᱟ ᱠᱚ, ᱵᱟᱵᱚ ᱵᱟᱲᱟᱭᱟ ᱱᱟᱦᱟᱜ᱾ ᱟᱫᱚ ᱱᱚᱰᱮ ᱩᱱᱤ ᱪᱷᱩᱣᱟ ᱟᱡ ᱵᱟᱵᱟ ᱜᱮ ᱛᱟᱠᱚ ᱥᱟᱜ ᱜᱮᱠᱚ ᱦᱮᱡ ᱞᱮᱱᱟ᱾ ᱤᱧ ᱫᱚ ᱛᱟᱦᱮᱸ ᱨᱩᱢ ᱨᱤᱧ ᱛᱟᱦᱮᱸ ᱞᱮᱱᱟ ᱛᱟᱵᱚ, ᱟᱨ ᱡᱩᱫᱤ ᱵᱟᱨᱦᱮ ᱨᱤᱧ ᱛᱟᱦᱮᱸ ᱠᱚᱜ ᱠᱷᱟᱱ ᱦᱩᱱᱟᱹᱝ ᱥᱮᱞᱯᱷᱤ ᱦᱟᱛᱟᱣ ᱦᱩᱭ ᱠᱚᱜᱼᱟ ᱦᱩᱱᱟᱹᱝ᱾ ᱟᱫᱚ ᱵᱟᱨᱦᱮ ᱨᱮ ᱛᱟᱦᱮᱸ ᱧᱚᱜ ᱞᱮᱱᱟᱹᱧ ᱛᱟᱦᱮᱱ ᱚᱲᱟᱜ ᱨᱮ, ᱚᱲᱟᱜ ᱨᱤᱧ ᱛᱟᱦᱮᱸ ᱞᱮᱱᱟ ᱛᱟᱵᱚ, ᱵᱟᱹᱧ ᱜᱟᱱᱮᱜᱼᱟ ᱨᱚᱲ ᱦᱚᱸ᱾ ᱟᱫᱚ ᱱᱚᱰᱮ ᱜᱮ ᱵᱟᱭᱤᱠ ᱠᱚᱠᱚ ᱵᱟᱹᱜᱤ ᱦᱚᱴᱚ ᱟᱠᱟᱫᱼᱟ, ᱱᱚᱜᱼᱚᱭ ᱛᱟᱵᱚ ᱥᱟᱹᱫᱷᱩ ᱢᱟᱨᱰᱤᱭᱟᱜ ᱵᱟᱭᱤᱠ᱾ ᱧᱮᱞ ᱧᱚᱜᱟ ᱵᱚ᱾ ᱟᱨ ᱟᱡ ᱢᱟ ᱵᱟᱵᱚ ᱧᱮᱞ ᱟᱠᱟᱫᱮᱭᱟ ᱨᱤᱭᱮᱞᱤ ᱛᱮᱢᱟ, ᱠᱷᱟᱹᱞᱤ ᱯᱷᱳᱱ ᱠᱚᱨᱮ ᱜᱮᱵᱚ ᱧᱮᱞ ᱟᱠᱟᱫᱮᱭᱟ, ᱵᱷᱤᱰᱤᱭᱳ ᱠᱚᱨᱮ ᱜᱮ᱾ ᱟᱫᱚ ᱟᱡᱟᱜ ᱵᱟᱭᱤᱠ ᱨᱮᱦᱚᱸ ᱵᱚ ᱧᱮᱞ ᱧᱚᱜᱟ ᱥᱩᱨ ᱠᱷᱚᱱ᱾ ᱱᱚᱜᱼᱚᱭ ᱛᱟᱵᱚ ᱭᱟᱢᱟᱦᱟ MT 50 ᱪᱮ ᱪᱮᱫ ᱠᱚ ᱢᱮᱱᱟ, ᱤᱧ ᱦᱚᱸ ᱵᱟᱹᱧ ᱵᱟᱲᱟᱭᱟ᱾ ᱱᱚᱣᱟ ᱜᱮ ᱯᱟᱞᱮᱫ᱾ ᱵᱟᱝᱟ, ᱱᱩᱭ ᱜᱤᱫᱽᱨᱟᱹ ᱢᱮᱱᱮᱫᱼᱟ ᱥᱮ ᱦᱮᱡ ᱞᱮᱱᱟ ᱠᱚ, ᱟᱫᱚ ᱵᱷᱤᱰᱤᱭᱳ ᱠᱚᱨᱮ ᱦᱚᱸ ᱱᱚᱣᱟ ᱜᱟᱹᱰᱤ ᱜᱮ ᱧᱮᱞ ᱟᱠᱟᱫ ᱟᱹᱧ, ᱛᱚ ᱱᱚᱣᱟ ᱜᱮ ᱯᱟᱞᱮᱱ ᱜᱟᱹᱰᱤ ᱱᱚᱢᱵᱚᱨ ᱫᱚ ᱛᱟᱵᱚᱱ᱾ ᱚᱱᱟ ᱜᱮ ᱯᱟᱞᱮᱱ᱾ ᱟᱫᱚ ᱵᱚᱞ ᱮᱱᱮᱡ ᱠᱚ ᱦᱮᱡ ᱟᱠᱟᱱᱟ ᱨᱟᱠᱷᱟᱰᱤ, ᱱᱚᱰᱮ ᱠᱷᱚᱱ ᱫᱚ ᱵᱚᱞᱮᱨᱳ ᱯᱟᱞᱮ, ᱵᱚᱞᱮᱨᱳ ᱛᱮᱠᱚ ᱪᱟᱞᱟᱣᱮᱱᱟ᱾ ᱱᱚᱰᱮ ᱵᱟᱭᱤᱠ ᱠᱚ ᱵᱟᱹᱜᱤ ᱟᱠᱟᱫᱼᱟ᱾ ᱟᱫᱚ ᱡᱩᱫᱤ ᱱᱟᱦᱟᱜ ᱵᱮᱲᱟ ᱵᱮᱲᱤ ᱨᱮᱠᱚ ᱦᱤᱡᱩᱜᱼᱟ ᱜᱟᱹᱰᱤ ᱤᱫᱤ, ᱮᱱᱠᱷᱟᱱ ᱫᱚ ᱱᱟᱦᱟᱜ ᱱᱤᱦᱟᱹᱛᱤ ᱵᱷᱤᱰᱤᱭᱳ ᱨᱤᱧ ᱟᱹᱜᱩᱭᱟ, ᱟᱨᱚ ᱥᱮᱞᱯᱷᱤ ᱩᱴᱷᱟᱹᱣ ᱧᱚᱜ ᱦᱩᱭᱩᱜᱼᱟ᱾ ᱟᱨ ᱡᱩᱫᱤ ᱧᱩᱛ ᱟᱛᱮᱱ ᱠᱚ ᱦᱤᱡᱩᱜᱼᱟ ᱱᱟᱦᱟᱜ, ᱟᱹᱞᱤᱧ ᱢᱟ ᱛᱟᱵᱚ ᱮᱠᱞᱟ ᱦᱚᱲ ᱟᱬᱜᱟᱛ ᱨᱮᱞᱤᱧ ᱥᱤᱧ ᱯᱚᱴᱚᱢ ᱠᱚᱜ ᱠᱟᱱᱟ, ᱧᱮᱯᱮᱞ ᱱᱟᱦᱟᱜ ᱵᱟᱭ ᱦᱩᱭᱩᱜᱼᱟ᱾ ᱦᱚᱦᱚᱭ ᱢᱮ ᱱᱟᱦᱟᱜ, ᱦᱳᱭ᱾ ᱦᱚᱦᱚᱭ ᱢᱮ, ᱦᱳᱭ᱾ ᱛᱤᱨᱮ? ᱛᱤᱨᱮ ᱱᱚᱣᱟ ᱜᱟᱹᱰᱤ ᱱᱟᱦᱟᱜ ᱛᱤᱨᱮ ᱠᱚ ᱤᱫᱤᱭᱟ, ᱩᱱ ᱡᱚᱦᱚᱜ ᱱᱟᱦᱟᱜ ᱦᱚᱦᱚᱭ ᱢᱮ, ᱦᱳᱭ᱾ ᱦᱳᱭ ᱪᱮ? ᱧᱤᱫᱟᱹ ᱫᱚ, ᱦᱳᱭ ᱛᱚ, ᱧᱤᱫᱟᱹ ᱫᱚᱢ ᱵᱮᱸᱜᱮᱫ ᱠᱟᱜᱼᱟ, ᱫᱤᱱ ᱵᱮᱲᱟᱢ ᱡᱟᱹᱯᱤᱫᱟ᱾ ᱥᱮ ᱪᱮᱫ? ᱦᱮᱸ? ᱦᱳᱭ᱾ ᱫᱤᱱ ᱵᱮᱲᱟ ᱦᱚᱸ ᱵᱮᱸᱜᱮᱫ ᱠᱟᱜᱼᱟ᱾ ᱦᱳᱭ ᱛᱚ, ᱦᱚᱦᱚᱭ ᱢᱮ ᱱᱟᱦᱟᱜ᱾ ᱛᱤᱱ ᱡᱚᱦᱚᱜ ᱜᱟᱹᱰᱤ ᱠᱚ ᱤᱫᱤ ᱫᱚ, ᱟᱨ ᱧᱤᱫᱟᱹ, ᱥᱚᱠᱛᱚ ᱧᱤᱫᱟᱹ ᱠᱷᱟᱱ ᱫᱚ ᱵᱟᱝ, ᱟᱞᱚᱢ ᱦᱚᱦᱚᱭᱟ, ᱦᱳᱭ᱾ ᱦᱮᱸ? ᱥᱚᱠᱛᱚ ᱧᱤᱫᱟᱹ ᱠᱷᱟᱱ ᱫᱚ ᱟᱞᱚᱢ ᱦᱚᱦᱚᱭᱟ᱾ ᱪᱮᱫᱟᱜ? ᱪᱮᱫ ᱠᱷᱟᱹᱛᱤᱨ ᱩᱱ ᱡᱚᱦᱚᱜ ᱫᱚ ᱵᱷᱩᱛ ᱠᱚᱠᱚ ᱩᱰᱩᱠᱚᱜ ᱫᱚ? ᱱᱩᱭ ᱡᱟᱦᱟᱸᱭᱟᱜ ᱜᱟᱹᱰᱤ ᱠᱟᱱᱟ, ᱩᱱᱤᱢ ᱴᱷᱤᱠᱟᱹ ᱟᱠᱟᱫᱮᱭᱟ ᱪᱮ ᱵᱟᱝ? ᱵᱟᱢ ᱴᱷᱤᱠᱟᱹ ᱟᱠᱟᱫᱮᱭᱟ? ᱯᱩᱨᱟᱹ ᱦᱤᱨᱳ ᱵᱟᱭᱤᱠ ᱠᱟᱱᱟ ᱛᱟᱵᱚᱱ᱾ ᱱᱚᱜᱼᱚᱭ ᱱᱚᱰᱮ ᱫᱚ ᱯᱟᱞᱮ ᱪᱮᱫ ᱠᱮᱢᱨᱟ ᱠᱚ ᱪᱚᱝ ᱩᱰᱩᱠᱚᱜᱼᱟ᱾ ᱵᱟᱝ ᱜᱮ, ᱱᱚᱰᱮ ᱛᱤᱱᱟᱹᱜ ᱴᱟ ᱵᱟᱡᱟᱣᱮᱱᱟ? ᱚᱦᱚ᱾ ᱨᱮᱥ ᱟᱠᱚ ᱱᱤᱭᱟᱹ ᱜᱟᱹᱰᱤ ᱛᱮ, ᱟᱨ 2 ᱢᱤᱱᱤᱴ ᱪᱮᱫ ᱢᱤᱱᱤᱴ, ᱤᱱᱟᱹ ᱢᱤᱱᱤᱴ ᱨᱮᱥ ᱟᱠᱚ᱾ 2 ᱢᱤᱱᱤᱴ 10 ᱢᱤᱱᱤᱴ ᱠᱚ ᱪᱮ ᱩᱰᱩᱠᱚᱜᱼᱟ ᱱᱚᱰᱮ᱾ 3 ᱢᱤᱱᱤᱴ᱾ ᱟᱨ ᱤᱭᱟᱹ ᱠᱟᱴ ᱤᱭᱟᱹ ᱞᱮᱠᱟ ᱧᱮᱞᱚᱜ ᱠᱟᱱᱟ, ᱪᱮᱫ ᱠᱚ ᱢᱮᱱᱟ? ᱪᱮᱫ ᱠᱚ ᱢᱮᱱᱟ? ᱢᱩᱡ ᱠᱚ, ᱢᱩᱡ ᱠᱷᱚᱱ ᱢᱟᱨᱟᱝ ᱠᱚ ᱠᱚᱱᱴᱟ, ᱠᱚᱱᱴᱟ ᱞᱮᱠᱟ ᱧᱮᱞᱚᱜ ᱠᱟᱱᱟ᱾ ᱟᱫᱚ ᱥᱴᱟᱭᱞᱤᱥ ᱜᱮᱭᱟ᱾ ᱱᱮᱛᱟᱨ ᱠᱚᱲᱟ ᱫᱚ ᱛᱟᱵᱚ ᱱᱚᱝᱠᱟᱱᱟᱜ ᱜᱟᱹᱰᱤ ᱜᱮᱠᱚ ᱫᱮᱡᱚᱜ ᱠᱟᱱᱟ᱾ ᱟᱨ ᱱᱚᱝᱠᱟᱱ, ᱦᱮᱸ? ᱢᱤᱫ ᱦᱚᱲ ᱜᱮ ᱯᱟᱞᱮᱫ ᱱᱚᱰᱮ ᱟᱡ ᱫᱚ ᱡᱚᱴᱟᱣ, ᱟᱨ ᱢᱤᱫ ᱫᱤᱱ ᱫᱚ ᱱᱟᱦᱟᱜ ᱱᱚᱰᱮ ᱫᱚ ᱟᱡ, ᱱᱚᱰᱮ ᱫᱚ ᱵᱟᱹᱦᱩ᱾ ᱪᱮᱫ? ᱦᱳᱭ, ᱫᱮᱡᱚᱜ ᱢᱮ, ᱫᱮᱡᱚᱜ ᱢᱮ, ᱤᱧ ᱯᱷᱳᱴᱳ ᱧᱚᱜ ᱠᱚᱢᱟᱹᱧ᱾ ᱢᱟ᱾ ᱟᱨ ᱵᱟᱹᱵᱩ ᱛᱟᱵᱚᱭ ᱫᱮᱡ ᱵᱤᱰᱟᱹᱣ ᱟᱠᱟᱱᱟ᱾ ᱥᱟᱫᱷᱩ ᱢᱟᱨᱰᱤᱭᱟᱜ ᱵᱟᱭᱤᱠ ᱨᱮ ᱫᱮᱡ ᱵᱤᱰᱟᱹᱣ ᱟᱠᱟᱱᱟ ᱯᱷᱟᱭᱱᱟᱞᱤ ᱵᱟᱹᱵᱩ᱾ ᱟᱡ ᱦᱚᱸ ᱱᱟᱦᱟᱜ ᱢᱟᱨᱟᱝ ᱟᱛᱮ ᱱᱚᱝᱠᱟ ᱱᱟᱦᱟᱜ ᱜᱟᱹᱰᱤ ᱠᱤᱨᱤᱧᱟ᱾ ᱟᱫᱚ ᱨᱟᱜᱮᱜᱼᱟᱭ, ᱵᱚᱛᱚᱨᱚᱜ ᱠᱟᱱᱟᱭ᱾ ᱱᱚᱣᱟ ᱫᱚ ᱵᱚᱛᱚᱨ ᱜᱮ ᱧᱮᱞᱚᱜ ᱠᱟᱱ ᱫᱚ ᱱᱚᱣᱟ ᱵᱟᱭᱤᱠ ᱫᱚ ᱠᱟᱹᱡ᱾ ᱟᱡ ᱵᱟᱵᱟᱣᱟᱜ ᱫᱚ ᱥᱤᱢᱯᱚᱞ ᱜᱮ ᱫᱚ, ᱟᱨ ᱱᱚᱣᱟ ᱢᱟ ᱟᱹᱰᱤ ᱠᱚᱰᱨᱟ ᱵᱚᱦᱚᱜ ᱧᱮᱞᱚᱜ ᱠᱟᱱᱟ᱾ ᱚᱱᱟᱛᱮ ᱵᱚᱛᱚᱨᱚᱜ ᱠᱟᱱᱟᱢ? ᱢᱟᱨᱟᱝ ᱜᱮ ᱫᱚ ᱵᱚᱦᱚᱜ ᱢᱟ ᱪᱮ ᱵᱟᱝ? ᱢᱟ, ᱫᱮᱡᱚᱜ ᱢᱮ᱾ ᱚᱱᱠᱟ ᱜᱮ ᱫᱮᱡᱚᱜ᱾ ᱨᱟᱹᱯᱩᱫ ᱠᱟᱜᱼᱟ ᱵᱚ᱾ ᱮᱠᱥᱟᱭᱴᱮᱰ ᱯᱩᱨᱟᱹ᱾ ᱢᱟ, ᱦᱟᱱᱟ ᱯᱟᱨᱚᱢ ᱢᱮ ᱡᱟᱸᱜᱟ᱾ ᱚᱱᱠᱟ ᱪᱮ ᱵᱷᱟᱹᱭ᱾ ᱪᱮᱫ ᱦᱚᱸ ᱟᱞᱚᱵᱤᱱ ᱚᱪᱚᱜᱟ ᱛᱟᱭᱟ, ᱵᱟᱝᱠᱷᱟᱱ ᱤᱭᱟᱹ ᱯᱩᱞᱤᱥ ᱴᱷᱮᱱᱮ, ᱯᱩᱞᱤᱥ ᱤᱫᱤ ᱦᱚᱪᱚ ᱵᱚᱱᱟᱭ ᱵᱟᱠᱷᱟᱱ᱾ ᱡᱚᱦᱟᱨ ᱧᱚᱜᱟᱜ ᱵᱤᱱ ᱛᱟᱭ ᱜᱟᱹᱰᱤ᱾ ᱡᱚᱦᱟᱨᱟᱜ ᱵᱤᱱ ᱛᱟᱭ ᱜᱟᱹᱰᱤ᱾ ᱪᱮᱫᱟᱜ ᱵᱤᱱ ᱫᱮᱡ ᱮᱱᱟ? ᱡᱚᱦᱟᱨᱟᱜ ᱵᱤᱱ ᱞᱚᱜᱚᱱ᱾ ᱡᱟᱞ ᱧᱚᱜ ᱵᱤᱱ᱾ ᱚᱱᱠᱟ, ᱚᱱᱠᱟ, ᱚᱱᱠᱟ᱾ ᱮ ᱵᱟ, ᱡᱟᱞ ᱢᱮ ᱜᱟᱹᱰᱤ᱾ ᱡᱟᱞ ᱧᱚᱜ ᱢᱮ ᱱᱚᱝᱠᱟ, ᱚᱱᱠᱟ᱾ ᱡᱚᱦᱟᱨ ᱧᱚᱜᱟᱜ ᱵᱤᱱ ᱛᱚᱵᱮ, ᱛᱟᱵᱮᱨ ᱟᱛᱮᱫ᱾ ᱱᱚᱝᱠᱟ ᱢᱮᱱ ᱵᱤᱱ, ᱟᱹᱵᱤᱱ ᱦᱚᱸ, ᱟᱹᱞᱤᱧ ᱦᱚᱸ, ᱟᱹᱞᱤᱧ ᱦᱚᱸ ᱢᱮᱱ ᱵᱤᱱ᱾ ᱟᱹᱞᱤᱧ ᱦᱚᱸ ᱟᱹᱵᱤᱱ ᱞᱮᱠᱟ ᱵᱮᱥ ᱵᱮᱥ ᱯᱷᱩᱴᱵᱚᱞ ᱞᱤᱧ ᱮᱱᱮᱡᱼᱟ᱾ ᱵᱮᱥ ᱯᱷᱩᱴᱵᱚᱞ ᱮᱱᱮᱡᱟᱞᱤᱧ᱾ ᱦᱳᱭ᱾ ᱟᱨ ᱱᱚᱝᱠᱟᱱ ᱜᱟᱹᱰᱤ ᱟᱹᱜᱩᱭᱟᱞᱤᱧ᱾ ᱦᱳᱭ᱾ ᱧᱮᱞᱚᱜ ᱠᱟᱱᱟᱹᱧ? ᱦᱮᱸ᱾ ᱟᱨ ᱠᱟᱹᱢᱤ ᱵᱟᱲᱟ ᱪᱟᱵᱟ ᱦᱩᱭᱱᱟ ᱛᱟᱵᱚ, ᱧᱩᱛ ᱤᱫᱤ ᱜᱚᱫ ᱱᱟ᱾ ᱪᱮᱫ? ᱡᱚᱛᱚᱢ ᱚᱲᱮᱡ ᱪᱟᱵᱟᱭᱮᱫᱼᱟ ᱵᱩᱦᱤ ᱠᱚ᱾ ᱦᱮᱸ? ᱡᱤᱨᱳ ᱠᱞᱟᱥ ᱨᱮᱜᱮ ᱩᱱᱟᱹᱜ ᱜᱟᱱ ᱵᱩᱦᱤᱢ ᱚᱲᱮᱡ ᱠᱮᱜᱼᱟ᱾ ᱟᱨᱦᱚᱸᱢ ᱠᱞᱟᱥᱚᱜ ᱠᱷᱟᱱ ᱛᱤᱱᱟᱹᱜ ᱜᱟᱱ ᱵᱩᱦᱤᱢ ᱚᱲᱮᱡᱟ, ᱞᱟᱹᱭ ᱧᱚᱜ ᱢᱮᱥᱮ? ᱛᱤᱱᱟᱹᱜ ᱴᱤ ᱵᱩᱦᱤᱢ ᱚᱲᱮᱡᱟ? ᱪᱟᱨᱴᱤ᱾ ᱟᱨ ᱛᱟᱵᱚ ᱠᱚᱢᱮᱱᱴ ᱞᱮᱜᱼᱟᱭ ᱢᱤᱫᱴᱟᱝ ᱵᱟᱹᱵᱩ ᱠᱚᱲᱟ, ᱩᱵ ᱫᱚ ᱪᱮᱫ ᱠᱷᱟᱹᱛᱤᱨ ᱟᱲᱟᱜ ᱟᱛᱮᱱ ᱵᱷᱤᱰᱤᱭᱳᱢ ᱠᱚᱨᱟᱣᱮᱜᱼᱟ? ᱮᱠᱪᱩᱭᱮᱞᱤ ᱵᱟᱹᱵᱩ, ᱩᱵ ᱫᱚ ᱟᱲᱟᱜ ᱟᱛᱮᱱ ᱵᱷᱤᱰᱤᱭᱳ ᱫᱚ ᱵᱟᱹᱧ ᱠᱚᱨᱟᱣᱮᱜᱼᱟ᱾ ᱱᱚᱜᱼᱚᱭ ᱱᱚᱝᱠᱟ ᱜᱟᱞᱟᱝ ᱠᱟᱜ ᱠᱟᱹᱱᱟᱹᱧ, ᱛᱚ ᱱᱚᱜᱼᱚᱭ ᱱᱚᱝᱠᱟᱧ ᱞᱟᱹᱴᱩᱢ ᱨᱩᱣᱟᱹᱲ ᱠᱟᱜ ᱠᱟᱱᱟ᱾ ᱱᱚᱜᱼᱚᱭ ᱛᱟᱵᱚ, ᱱᱚᱣᱟ ᱫᱚ ᱟᱲᱟᱜ ᱠᱚ ᱢᱮᱱᱟ ᱥᱮ ᱪᱮᱫ ᱠᱚ ᱢᱮᱱᱟ, ᱤᱧ ᱞᱟᱹᱭ ᱧᱚᱜ ᱟᱹᱧ ᱯᱮ ᱱᱟᱦᱟᱜ᱾ ᱱᱚᱜᱼᱚᱭ ᱱᱚᱝᱠᱟ ᱫᱚᱠᱚ ᱟᱲᱟᱜ ᱵᱟᱲᱟᱭ ᱜᱮᱭᱟ ᱟᱹᱛᱩ ᱨᱮᱦᱚᱸ, ᱵᱟᱹᱦᱩ ᱠᱩᱲᱤ ᱱᱚᱝᱠᱟ ᱜᱟᱞᱟᱝ ᱟᱛᱮᱱ ᱠᱚ ᱱᱚᱝᱠᱟ ᱞᱟᱹᱴᱩᱢ ᱨᱩᱣᱟᱹᱲ ᱠᱟᱜᱼᱟ᱾ ᱟᱨ ᱱᱚᱣᱟ ᱫᱚ ᱱᱚᱝᱠᱟ ᱫᱚ ᱪᱚᱲᱟᱜ ᱜᱮᱭᱟ᱾ ᱟᱨ ᱟᱹᱰᱤᱜᱟᱱ ᱤᱧ ᱦᱚᱸ ᱧᱮᱞ ᱟᱠᱟᱫ ᱠᱚᱣᱟᱧ ᱛᱟᱵᱚ ᱟᱹᱛᱩ ᱴᱚᱞᱟ ᱠᱚᱨᱮ, ᱟᱠᱚᱨᱮᱱ ᱦᱚᱸ ᱦᱚᱧᱦᱟᱨ ᱢᱮᱱᱟᱜ ᱠᱚᱜᱮᱭᱟ, ᱟᱨ ᱱᱚᱝᱠᱟ ᱜᱟᱞᱟᱝ ᱟᱛᱮᱱ ᱠᱚ ᱞᱟᱹᱴᱩᱢ ᱨᱩᱣᱟᱹᱲ ᱠᱟᱜᱼᱟ᱾ ᱱᱚᱣᱟ ᱫᱚ ᱛᱟᱵᱚ ᱜᱟᱱᱚᱜ ᱜᱮᱭᱟ᱾ ᱟᱨ ᱡᱟᱦᱟᱸ ᱤᱧ ᱢᱟ ᱟᱲᱟᱜ ᱢᱟ ᱵᱟᱹᱧ ᱟᱲᱟᱜᱮᱜᱼᱟ ᱫᱷᱟᱹᱞᱩᱭ ᱫᱷᱟᱹᱞᱩᱭ ᱢᱟ᱾ ᱟᱫᱚ ᱵᱷᱤᱰᱤᱭᱳ ᱨᱮᱢᱟ ᱱᱮᱜᱼᱮ ᱱᱮᱰᱮ ᱫᱷᱟᱹᱨᱤᱡ ᱜᱤᱧ ᱧᱮᱞᱚᱜ ᱠᱟᱱ ᱛᱟᱦᱮᱸᱫ, ᱚᱱᱟᱛᱮ ᱯᱟᱞᱮᱱ ᱟᱹᱵᱤᱱ ᱫᱚ ᱵᱩᱡᱷᱟᱹᱣ ᱠᱟᱱᱟ ᱵᱤᱱ ᱟᱲᱟᱜ ᱟᱠᱟᱫ ᱟᱹᱧ ᱢᱮᱱᱛᱮ ᱱᱚᱛᱮ ᱞᱟᱛᱟᱨ ᱥᱮᱫ ᱦᱚᱸ᱾ ᱟᱫᱚ ᱟᱲᱟᱜ ᱫᱚ ᱵᱟᱹᱧ ᱟᱲᱟᱜ ᱟᱠᱟᱫᱼᱟ ᱵᱟᱹᱵᱩ, ᱱᱚᱜᱼᱚᱭ ᱱᱚᱝᱠᱟᱧ ᱨᱚᱵᱚᱲ ᱟᱠᱟᱫ ᱟᱹᱧ, ᱞᱟᱹᱴᱩᱢ ᱨᱩᱣᱟᱹᱲ ᱟᱠᱟᱫ ᱟᱹᱧ᱾ ᱛᱚ ᱵᱷᱤᱰᱤᱭᱳ ᱠᱚ ᱧᱮᱞ ᱧᱚᱜ ᱟᱛᱮᱱ ᱛᱟᱵᱚ ᱡᱚᱛᱚᱣᱟᱜ ᱵᱩᱡᱷᱟᱹᱣ ᱵᱩᱡᱷᱤ ᱧᱚᱜ ᱟᱛᱮᱱ ᱠᱟᱹᱡ ᱠᱚᱢᱮᱱᱴ ᱯᱮ᱾ ᱟᱨ ᱟᱹᱛᱷᱟᱹᱲᱤᱭᱟᱹ ᱫᱚ ᱟᱞᱚᱯᱮ ᱠᱚᱢᱮᱱᱴᱟ, ᱢᱚᱱᱮᱨᱮ ᱠᱚᱥᱴᱚ ᱵᱩᱡᱷᱟᱹᱜᱼᱟ ᱛᱟᱵᱚ, ᱟᱹᱰᱤ ᱡᱳᱨ ᱜᱮ ᱠᱚᱥᱴᱚ ᱵᱩᱡᱷᱟᱹᱜᱼᱟ᱾ ᱛᱚ ᱟᱫᱷᱟ ᱫᱚ ᱱᱚᱝᱠᱟ ᱵᱟᱹᱲᱤᱡ ᱠᱚ ᱠᱚᱢᱮᱱᱴ ᱠᱟᱜᱼᱟ, ᱚᱱᱟ ᱠᱚ ᱨᱤᱯᱞᱟᱭ ᱟᱠᱚ ᱠᱷᱟᱱ ᱛᱟᱹᱦᱩ ᱠᱚ ᱠᱚᱢᱮᱱᱴᱟ ᱵᱟᱡᱮ ᱵᱟᱡᱮ᱾ ᱟᱫᱚ ᱠᱚᱢᱮᱱᱴ ᱮᱜᱼᱟ ᱯᱮ ᱛᱟᱵᱚ, ᱵᱟᱡᱮ ᱵᱟᱡᱮ ᱯᱮ ᱠᱚᱢᱮᱱᱴ ᱮᱜᱼᱟ, ᱮᱱᱠᱷᱟᱱ ᱟᱹᱰᱤ ᱠᱚᱥᱴᱚ ᱵᱩᱡᱷᱟᱹᱜᱼᱟ᱾ ᱟᱞᱮ ᱦᱚᱸ ᱢᱟᱹᱱᱢᱤ ᱠᱟᱱ ᱜᱮᱭᱟ ᱞᱮ, ᱟᱞᱮᱭᱟᱜ ᱦᱚᱸ ᱢᱚᱱᱮ ᱚᱱᱛᱚᱨ ᱡᱤᱣᱤ ᱞᱚᱜ ᱜᱮᱭᱟ ᱵᱷᱟᱹᱭ᱾ ᱟᱨ ᱟᱹᱵᱤᱱ ᱦᱚᱸ ᱦᱚᱲ ᱜᱮ, ᱟᱞᱮ ᱦᱚᱸ ᱦᱚᱲ ᱜᱮ, ᱟᱹᱵᱤᱱᱟᱜ ᱦᱚᱸ ᱢᱟᱭᱟᱢ ᱛᱮᱜᱮ, ᱡᱤᱞ ᱛᱮᱜᱮ ᱦᱚᱲᱢᱚ ᱵᱮᱱᱟᱣ ᱟᱠᱟᱱᱟ, ᱟᱞᱮᱭᱟᱜ ᱦᱚᱸ ᱵᱟᱫᱷᱟ ᱵᱩᱡᱷᱟᱹᱜ ᱜᱮᱭᱟ᱾ ᱛᱚ ᱟᱹᱰᱤ ᱠᱷᱟᱨᱟᱯ ᱵᱩᱡᱷᱟᱹᱜᱼᱟ᱾ ᱡᱚᱛᱚ ᱜᱮ ᱡᱟᱦᱟᱸ ᱛᱤᱱᱟᱹᱜ ᱜᱮ ᱵᱷᱤᱰᱤᱭᱳ ᱠᱚᱠᱚ ᱵᱮᱱᱟᱣᱮᱫᱼᱟ ᱛᱟᱵᱚ, ᱡᱟᱦᱟᱸ ᱛᱤᱱᱟᱹᱜ ᱜᱮ ᱵᱟᱡᱮ ᱵᱟᱡᱮ ᱠᱚ ᱠᱚᱢᱮᱱᱴ ᱟᱠᱚᱣᱟ, ᱟᱹᱰᱤ ᱡᱚᱛᱚ ᱦᱚᱲ ᱜᱮ ᱠᱚᱥᱴᱚ ᱠᱚ ᱵᱩᱡᱷᱟᱹᱣᱟ᱾ ᱟᱨ ᱡᱟᱦᱟᱸ ᱵᱷᱤᱰᱤᱭᱳ ᱰᱤᱴᱮᱞᱥ ᱵᱟᱲᱟᱭᱟᱛᱮᱱ ᱛᱟᱵᱚ ᱵᱟᱹᱲᱤᱡ ᱵᱟᱹᱲᱤᱡ ᱫᱚ ᱠᱚᱢᱮᱱᱴ ᱢᱟ, ᱟᱹᱛᱷᱟᱹᱲᱤᱭᱟᱹ ᱫᱚ ᱵᱟᱹᱲᱤᱡ ᱵᱟᱹᱲᱤᱡ ᱫᱚ ᱟᱞᱚᱯᱮ ᱠᱚᱢᱮᱱᱴᱟ, ᱵᱟᱠᱷᱟᱱ ᱫᱚ ᱱᱟᱦᱟᱜ ᱤᱧ ᱫᱚ ᱱᱟᱦᱟᱜ ᱪᱤᱠᱟ ᱢᱟ ᱪᱮᱫ ᱦᱚᱸ ᱵᱟᱹᱧ ᱪᱤᱠᱟ ᱫᱟᱲᱮᱭᱟᱯᱮᱭᱟ, ᱠᱚᱥᱴᱚᱜ ᱟᱹᱧ ᱚᱱᱟᱜᱮ᱾ ᱟᱫᱚ ᱡᱟᱦᱟᱸᱭ ᱢᱤᱫ ᱦᱚᱲ ᱜᱮ ᱠᱚᱥᱴᱚ ᱮᱢᱚᱜ, ᱢᱟᱱᱮ ᱮᱢ ᱞᱟᱹᱜᱤᱫ ᱟᱹᱰᱤ ᱠᱩᱥᱤ ᱵᱩᱡᱷᱟᱹᱣᱟ, ᱩᱱᱤ ᱫᱚ ᱛᱟᱵᱚ ᱪᱟᱸᱫᱚ ᱵᱚᱸᱜᱟ ᱠᱚᱥᱴᱚᱭ ᱮᱢᱟᱭᱟ᱾ ᱚᱱᱟ ᱫᱚ ᱟᱞᱚᱯᱮ ᱵᱷᱟᱹᱵᱤ ᱠᱟᱜᱼᱟ ᱡᱮ ᱢᱤᱫ ᱦᱚᱲ ᱠᱚᱥᱴᱚ ᱮᱢᱟᱛᱮ ᱤᱧ ᱫᱚ ᱥᱟᱱᱛᱤ ᱨᱤᱧ ᱛᱟᱦᱮᱱᱟ, ᱚᱱᱟ ᱫᱚ ᱛᱤᱥ ᱦᱚᱸ ᱵᱟᱭ ᱦᱩᱭ ᱦᱚᱪᱚ ᱫᱟᱲᱮᱭᱟᱜᱼᱟ ᱪᱟᱸᱫᱚ ᱵᱚᱸᱜᱟ ᱫᱚ᱾ ᱡᱟᱦᱟᱸᱭ ᱢᱤᱫ ᱦᱚᱲ ᱟᱢ ᱵᱤᱱᱟᱹ ᱠᱟᱨᱚᱱ ᱛᱮ ᱠᱚᱥᱴᱚᱢ ᱮᱢᱟᱭᱟ ᱥᱮ, ᱩᱱᱤ ᱫᱚ ᱟᱢ ᱫᱚ ᱟᱢᱟᱜ ᱯᱷᱚᱲᱚ ᱫᱚ ᱪᱟᱸᱫᱚ ᱵᱚᱸᱜᱟᱭ ᱮᱢᱟᱢ ᱜᱮᱭᱟ, ᱟᱢ ᱦᱚᱸ ᱠᱚᱥᱴᱚ ᱢᱮ ᱜᱮᱭᱟ ᱛᱟᱵᱚ᱾ ᱚᱱᱟ ᱠᱚ ᱵᱷᱟᱹᱵᱤᱭᱟᱛᱮᱱ ᱛᱟᱵᱚ ᱦᱚᱲᱟᱜ ᱢᱚᱱᱮ ᱨᱮ ᱠᱚᱥᱴᱚ ᱮᱢ ᱢᱟ᱾ ᱡᱟᱹᱥᱛᱤ ᱫᱚ ᱱᱟᱦᱟᱜ ᱵᱟᱹᱧ ᱢᱮᱱᱮᱫᱼᱟ, ᱵᱟᱠᱷᱟᱱ ᱟᱨᱦᱚᱸ ᱱᱟᱦᱟᱜ ᱯᱮ ᱨᱟᱹᱜᱤᱜᱼᱟ ᱚᱠᱚᱭ ᱠᱚᱪᱚ᱾ ᱮᱭ, ᱡᱟᱦᱟᱸ ᱨᱮ ᱟᱢ ᱟᱬᱜᱟᱛ ᱠᱷᱚᱱ᱾ ᱦᱮᱸ? ᱪᱚᱞᱚ, ᱚᱞᱚᱜ ᱟᱞᱟᱝ ᱱᱤᱛᱚᱜ ᱫᱚ᱾ ᱴᱟᱭᱤᱢ ᱦᱩᱭᱱᱟ, ᱦᱮᱸ ᱪᱮ? ᱢᱮᱨᱚᱢ ᱮᱢ ᱜᱩᱯᱤᱭᱟ? ᱫᱩ ᱛᱚᱵᱮ ᱪᱟᱞᱟᱜ ᱢᱮ᱾ ᱫᱩ ᱥᱮ ᱪᱟᱞᱟᱜ ᱢᱮ ᱵᱟᱵᱟ ᱴᱷᱮᱱ ᱫᱩ᱾ ᱟᱨ ᱛᱟᱵᱚ, ᱢᱟᱱᱮ, ᱚᱱᱮ ᱵᱟᱠᱚ ᱢᱮᱱᱟ, ᱡᱩᱫᱤ ᱚᱱᱠᱟ ᱵᱷᱟᱜᱽᱭᱚ ᱠᱚᱨᱮ ᱵᱟᱭ ᱛᱟᱦᱮᱱᱟ, ᱮᱱᱠᱷᱟᱱ ᱫᱚ ᱡᱟᱦᱟᱸ ᱛᱤᱱᱟᱹᱜ ᱥᱩᱨ ᱨᱮᱢ ᱛᱟᱦᱮᱱ ᱨᱮᱦᱚᱸ ᱵᱟᱢ ᱧᱮᱯᱮᱞᱟ᱾ ᱱᱚᱜᱼᱚᱭ ᱛᱟᱵᱚ ᱛᱮᱦᱮᱧ ᱟᱞᱮ ᱨᱟᱪᱟ ᱛᱮ ᱦᱮᱡ ᱞᱮᱱ, ᱵᱟᱹᱧ ᱵᱟᱲᱟᱭᱟ᱾ ᱛᱚ ᱡᱮᱦᱮᱛᱩ ᱤᱧᱤᱡ ᱡᱟᱶᱟᱭ ᱟᱠᱟᱱᱟ ᱢᱟᱲᱟᱝ ᱨᱮ, ᱟᱫᱚ ᱢᱟᱨᱟᱝ ᱠᱚᱜ ᱜᱮ ᱱᱟᱯᱟᱭ ᱠᱟᱛᱷᱟ, ᱟᱫᱚ ᱜᱚᱫ ᱟᱠᱟᱱ ᱜᱮᱭᱟ ᱚᱱᱟ ᱫᱚ᱾ ᱟᱫᱚ ᱦᱮᱡ ᱟᱠᱟᱱᱟ ᱠᱚ ᱱᱟᱦᱟᱜ, ᱟᱞᱮ ᱨᱟᱪᱟ ᱠᱚ ᱦᱮᱡ ᱞᱮᱱᱟ ᱱᱚᱰᱮ ᱨᱟᱭᱨᱚᱝᱯᱩᱨ᱾ ᱱᱚᱰᱮ ᱵᱟᱹᱜᱤ ᱦᱚᱴᱚ ᱟᱠᱟᱫ ᱠᱚ, ᱱᱚᱰᱮ ᱵᱟᱹᱜᱤᱭᱟᱛᱮ ᱨᱟᱠᱷᱟᱰᱤ ᱠᱚ ᱥᱮᱱ ᱟᱠᱟᱱᱟ ᱵᱚᱞ ᱮᱱᱮᱡ᱾ ᱟᱫᱚ ᱧᱮᱯᱮᱞ ᱢᱟ ᱵᱟᱭ ᱦᱩᱭ ᱞᱮᱱᱟ, ᱟᱹᱣᱨᱤ ᱱᱟᱦᱟᱜ ᱠᱚ ᱨᱩᱣᱟᱹᱲᱟ, ᱜᱟᱹᱰᱤ ᱫᱚ ᱱᱟᱦᱟᱜ ᱟᱹᱣᱨᱤ ᱠᱚ ᱤᱫᱤᱭᱟ᱾ ᱡᱩᱫᱤ ᱱᱟᱦᱟᱜ ᱟᱬᱜᱟᱛ ᱫᱷᱟᱨᱟ ᱨᱮᱠᱚ ᱦᱤᱡᱩᱜᱼᱟ, ᱮᱱᱠᱷᱟᱱ ᱫᱚ ᱱᱟᱦᱟᱜ ᱧᱮᱯᱮᱞ ᱦᱩᱭᱩᱜᱼᱟ᱾ ᱟᱨ ᱧᱤᱫᱟᱹ ᱫᱷᱟᱨᱟ ᱦᱟᱛᱮᱱ ᱠᱚ ᱦᱤᱡᱩᱜ ᱠᱷᱟᱱ ᱛᱟᱵᱚᱱ ᱱᱟᱦᱟᱜ, ᱪᱮᱫ ᱞᱮᱠᱟ ᱱᱟᱦᱟᱜ ᱵᱚᱱ ᱧᱮᱯᱮᱞᱟ ᱧᱤᱫᱟᱹ ᱫᱚ᱾ ᱟᱨ ᱡᱩᱫᱤ ᱱᱟᱦᱟᱜ, ᱵᱟᱠᱚ ᱢᱮᱱᱟ, ᱵᱷᱟᱜᱽᱭᱚ ᱨᱮ ᱢᱮᱱᱟᱜᱼᱟ ᱛᱟᱵᱚ, ᱮᱱᱠᱷᱟᱱ ᱫᱚ ᱱᱟᱦᱟᱜ ᱧᱮᱯᱮᱞ ᱦᱩᱭᱩᱜᱼᱟ, ᱟᱨ ᱵᱟᱝᱠᱷᱟᱱ ᱫᱚ ᱱᱟᱦᱟᱜ ᱵᱟᱝ ᱜᱮ ᱱᱟᱦᱟᱜ᱾ ᱥᱩᱨ ᱥᱮᱴᱮᱨ ᱟᱛᱮᱫ ᱦᱚᱸ, ᱥᱩᱨ ᱦᱮᱡ ᱠᱟᱛᱮᱫ ᱦᱚᱸ ᱱᱟᱦᱟᱜ ᱧᱮᱯᱮᱞ ᱵᱟᱭ ᱦᱩᱭᱩᱜᱼᱟ᱾ ᱚᱱᱮ ᱵᱟᱭᱤᱠ ᱠᱚᱜᱮ ᱞᱮ ᱧᱮᱞ ᱠᱮᱜᱼᱟ ᱛᱟᱭ, ᱦᱮᱸ ᱪᱮ ᱵᱟᱝ? ᱟᱹᱰᱤ ᱠᱷᱩᱰᱤ᱾ ᱦᱮᱸ, ᱠᱷᱩᱰᱤ᱾ ᱛᱚ ᱴᱷᱤᱠ ᱜᱮᱭᱟ, ᱟᱨᱦᱚᱸ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱤᱥᱤᱱ ᱵᱟᱥᱟᱝ ᱠᱚᱢᱟ ᱮᱱᱟᱝ ᱨᱮᱜᱮ ᱞᱤᱧ ᱤᱥᱤᱱ ᱵᱟᱥᱟᱝ ᱟᱠᱟᱜᱼᱟ᱾ ᱢᱤᱫ ᱫᱷᱟᱣ ᱜᱮᱞᱤᱧ ᱪᱚᱸᱫᱟᱭᱮᱜᱼᱟ ᱛᱟᱵᱚ, ᱵᱟᱨᱚᱢᱵᱟᱨ ᱫᱚ ᱵᱟᱹᱞᱤᱧ ᱪᱚᱸᱫᱟᱭᱮᱜᱼᱟ᱾ ᱵᱮᱲᱟ ᱫᱷᱟᱨᱟ ᱞᱤᱧ ᱪᱚᱸᱫᱟ ᱟᱠᱟᱜᱼᱟ, ᱚᱱᱟ ᱢᱮᱱᱟᱜ ᱜᱮᱭᱟ ᱫᱟᱠᱟ ᱩᱛᱩ ᱠᱚ᱾ ᱱᱤᱛᱚᱜ ᱱᱩᱭ ᱠᱟᱹᱡ ᱛᱮᱸᱜᱮ ᱛᱮᱸᱜᱮ ᱧᱚᱜ ᱦᱩᱭᱩᱜᱼᱟ ᱯᱟᱲᱦᱟᱣ᱾ ᱵᱟᱹᱵᱩ, ᱡᱟᱦᱟᱱᱟᱜ ᱤᱧ ᱠᱩᱞᱤ ᱢᱮᱭᱟ, ᱚᱱᱟ ᱞᱟᱹᱭ ᱢᱮ, ᱦᱮᱸ? A for? Apple. ᱡᱳᱨ ᱡᱳᱨ᱾ A for? Apple. B for? Ball. C for? Cat. D for? Dog. E for? Elephant. F for? Fish. ᱵᱮᱥ ᱞᱮᱠᱟ, ᱵᱮᱥ ᱞᱮᱠᱟ᱾ Fish. ᱟᱞᱚᱢ ᱦᱤᱞᱟᱹᱜᱼᱟ᱾ G for? Carrot. H for? I for? Ice cream. J for? Joke. ᱱᱚᱛᱮ ᱠᱚᱭᱚᱜ ᱢᱮ, ᱯᱷᱳᱱ ᱨᱮ ᱠᱚᱭᱚᱜ ᱢᱮ᱾ K for? K for? Cat. K for? Kite. L for? Lion. M for? Moon. M for M? M for monkey. N for? Nurse. O for? Nurse. P for? Parrot. ᱱᱚᱰᱮ ᱤᱧ ᱥᱮᱫ ᱠᱚᱭᱚᱜ ᱢᱮ᱾ Q for? Queen. R for? Rabbit. S for? Sheep. T for? Tiger. T for, U for? ᱡᱳᱨ ᱥᱮ᱾ Falcon. U for U. U for umbrella. ᱦᱮᱸ, V for? Hi. W for? X for? Y for? Z for? Good boy ᱵᱟᱹᱧ ᱢᱮᱛᱟᱢᱟ, ᱪᱮᱫᱟᱜ ᱪᱮ ᱟᱢ ᱫᱩᱲᱩᱵ ᱴᱷᱤᱠ ᱠᱟᱛᱮᱱ ᱵᱟᱢ ᱢᱮᱱ ᱠᱟᱜᱼᱟ, ᱦᱤᱞᱟᱹ ᱦᱤᱞᱤᱜ ᱠᱟᱱᱟᱢ᱾ Bad boy, bad. Bad boy. ତୁମ ନାମ କ'ଣ? ତୁମ ନାମ? ମୋହନ ମାଝୀ। ତୁମ ମାର ନାମ? ᱟᱢᱟᱜ᱾ ᱦᱳᱭ, ᱤᱧᱟᱹᱜ᱾ ᱠᱚᱦ᱾ ᱤᱧᱟᱹᱜ ᱧᱩᱛᱩᱢ ᱪᱮᱫ? ᱞᱟᱹᱭ ᱢᱮ᱾ ᱤᱧᱟᱹᱜ ᱧᱩᱛᱩᱢ ᱞᱟᱹᱭ ᱢᱮ᱾ ᱟᱢ ᱵᱟᱵᱟᱣᱟᱜ ᱧᱩᱛᱩᱢ? ᱟᱢ ᱵᱟᱵᱟ? ᱟᱯᱮ ᱟᱹᱛᱩ ᱚᱠᱟᱨᱮ? ᱟᱯᱮ ᱟᱹᱛᱩ? ᱵᱟᱲᱣᱟ ᱪᱚᱠᱟᱜ᱾ ᱪᱮᱫ ᱪᱚᱠᱟᱜ? ᱟᱹᱞᱩ? ᱟᱹᱞᱩ ᱪᱚᱠᱟᱜ᱾ ᱠᱚᱪᱟ ᱢᱮᱱᱮ, ᱵᱟᱰᱣᱟ ᱠᱚᱪᱟ᱾ ᱵᱟᱠ, सुधरेगा नहीं रे तू। ᱥᱟᱰᱮ ᱠᱟᱱᱟ ᱛᱟᱵᱚᱱ 9ᱴᱟ ᱟᱹᱭᱩᱵ᱾ ᱫᱟᱠᱟ ᱠᱚᱞᱤᱧ ᱡᱚᱢ ᱠᱮᱜᱼᱟ᱾ ᱟᱞᱚᱢ ᱯᱟᱣᱰᱟᱨᱤᱧᱟ, ᱵᱚᱦᱚᱜ ᱨᱮᱫᱚ ᱵᱟᱠᱚ ᱯᱟᱣᱰᱟᱨᱚᱜᱼᱟ᱾ ᱟᱨ ᱢᱚᱱᱮ ᱢᱚᱱᱮ ᱛᱮᱫᱚ ᱛᱟᱵᱚᱞᱤᱧ ᱛᱟᱺᱜᱤ ᱟᱠᱟᱫᱮᱭᱟ ᱛᱟᱦᱮᱱ ᱥᱤᱝᱜᱩ, ᱥᱤᱝᱜᱩᱧ ᱢᱮᱱᱟ, ᱥᱟᱫᱷᱩ ᱢᱟᱨᱰᱤ᱾ ᱵᱟᱭᱤᱠ ᱫᱚ ᱢᱮᱱᱟᱜ ᱜᱮᱭᱟ ᱛᱟᱵᱚ᱾ ᱟᱫᱚ ᱯᱟᱞᱮᱫ ᱠᱚ ᱫᱟᱲᱮᱭᱟ ᱠᱟᱱᱟ, ᱚᱱᱟᱛᱮ ᱯᱟᱨᱟᱡᱽ ᱮᱢ ᱠᱚᱛᱮ ᱠᱚ ᱞᱮᱴᱚᱜ ᱠᱟᱱᱟ, ᱮᱢᱟ ᱠᱚᱛᱮ ᱠᱚ ᱞᱮᱴᱚᱜ ᱠᱟᱱᱟ ᱠᱚ, ᱚᱱᱟᱛᱮ ᱱᱟᱦᱟᱜ ᱱᱤᱛᱚᱜ ᱫᱷᱟᱹᱨᱤᱡ ᱛᱮᱦᱚᱸ ᱟᱹᱣᱨᱤ ᱠᱚ ᱦᱤᱡᱩᱜᱼᱟ᱾ ᱵᱟᱭᱤᱠ ᱫᱚ ᱢᱮᱱᱟᱜ ᱜᱮᱭᱟ᱾ ᱟᱫᱚ ᱩᱱᱟᱹᱜ ᱧᱤᱫᱟᱹ ᱫᱚ ᱵᱟᱹᱞᱤᱧ ᱛᱟᱺᱜᱤᱭᱟ ᱵᱷᱟᱹᱭ᱾ ᱵᱟᱹᱵᱩ ᱡᱟᱹᱯᱤᱫ ᱥᱟᱱᱟᱭᱮ ᱠᱟᱱᱟ, ᱤᱛᱠᱤ ᱤᱛᱠᱤ ᱛᱮ ᱢᱮᱫ ᱠᱚᱭ ᱯᱷᱩᱞᱟᱹᱣ ᱪᱟᱵᱟ ᱠᱮᱜᱼᱟ᱾ ᱟᱨ ᱡᱩᱫᱤ ᱛᱮᱦᱮᱧ ᱵᱟᱠᱚ ᱤᱫᱤ ᱠᱷᱟᱱ ᱢᱟ ᱵᱟᱭᱤᱠ ᱱᱟᱦᱟᱜ ᱜᱟᱯᱟ ᱠᱚ ᱦᱤᱡᱩᱜ ᱜᱮᱭᱟ᱾ ᱟᱨ ᱡᱩᱫᱤ ᱱᱟᱦᱟᱜ ᱠᱚ ᱛᱮᱦᱮᱧ ᱜᱮᱠᱚ ᱤᱫᱤ ᱠᱷᱟᱱ ᱟᱹᱰᱤ ᱧᱤᱫᱟᱹ ᱱᱟᱦᱟᱜ ᱠᱚ ᱦᱤᱡᱩᱜᱼᱟ᱾ ᱟᱨ ᱥᱟᱸᱜᱮ ᱦᱚᱲ ᱴᱷᱮᱱ ᱠᱷᱚᱱ ᱩᱱᱟᱹᱜ ᱦᱚᱨᱚᱵᱚᱨᱚ ᱢᱟ ᱛᱟᱵᱚ ᱵᱟᱭ ᱜᱟᱱᱚᱜᱼᱟ᱾ ᱟᱨ ᱱᱤᱭᱟᱹ ᱫᱷᱟᱣ ᱫᱚ ᱯᱟᱞᱮ ᱧᱟᱯᱟᱢ ᱵᱟᱭ ᱦᱩᱭᱩᱜᱼᱟ᱾ ᱱᱚᱜᱼᱚᱭ ᱵᱟᱭᱤᱠ ᱠᱚᱜᱮ ᱧᱮᱞ ᱦᱩᱭᱱᱟ, ᱦᱚᱲ ᱫᱚ ᱵᱟᱵᱚ ᱧᱮᱞ ᱫᱟᱲᱮᱭᱟᱫᱮ ᱜᱮᱭᱟ, ᱵᱷᱤᱰᱤᱭᱳ ᱠᱚᱨᱮ ᱜᱮᱵᱚ ᱧᱮᱞ ᱟᱠᱟᱫᱮᱭᱟ᱾ ᱨᱤᱭᱮᱞᱤ ᱛᱮ ᱧᱮᱞ ᱢᱟ ᱥᱟᱱᱟ ᱠᱟᱱ ᱜᱮᱭᱟ, ᱧᱮᱯᱮᱞ ᱢᱟ ᱥᱟᱱᱟ ᱠᱟᱱ ᱜᱮᱭᱟ᱾ ᱟᱫᱚ ᱠᱚᱲᱟ ᱦᱚᱲ ᱛᱟᱵᱚ ᱟᱨ ᱯᱞᱮᱭᱟᱨ ᱠᱚ ᱥᱟᱶ ᱛᱤᱱᱟᱹᱜ ᱧᱤᱫᱟᱹ ᱠᱚ ᱦᱤᱡᱩᱜᱼᱟ, ᱩᱱᱟᱹᱜ ᱧᱤᱫᱟᱹ ᱫᱚ ᱵᱟᱵᱚ ᱛᱟᱺᱜᱤᱭᱟ᱾ ᱧᱚᱜ ᱠᱟᱯᱮᱭᱟᱞᱮ ᱢᱩᱪᱟᱹᱫ ᱫᱷᱟᱨᱮ ᱨᱮ᱾ ᱫᱟᱲᱮᱭᱮᱱᱟ᱾ ᱪᱟᱞᱟᱣᱮᱱᱟ ᱠᱚ ᱛᱟᱵᱚ, ᱦᱮᱡ ᱞᱮᱱᱟ ᱠᱚ᱾ ᱟᱨ ᱟᱨ ᱵᱷᱤᱰᱤᱭᱳ ᱨᱮᱢᱟ ᱵᱟᱹᱧ ᱟᱹᱜᱩ ᱫᱟᱲᱮᱭᱟᱫᱮᱭᱟ, ᱦᱚᱨᱚᱵᱚᱨᱚ ᱨᱮ ᱢᱮᱱᱟᱜ ᱠᱚᱣᱟ, ᱥᱟᱸᱜᱮ ᱜᱮᱭᱟ ᱠᱚ᱾ ᱢᱤᱫ ᱜᱟᱹᱰᱤ ᱠᱚ ᱦᱮᱡ ᱞᱮᱱᱟ᱾ ᱯᱷᱳᱴᱳᱭᱮᱱᱟ ᱵᱚ ᱛᱚ? ᱯᱩᱨᱟᱹ ᱠᱩᱥᱤ ᱛᱚ? ᱟᱨᱦᱚᱸ ᱱᱟᱜ ᱠᱚ ᱦᱤᱡᱩᱜᱼᱟ ᱛᱟᱵᱚ, ᱪᱚᱢᱯᱤᱭᱟᱱ ᱟᱠᱟᱱᱟ ᱠᱚ, ᱯᱩᱨᱟᱹ ᱢᱟᱨᱟᱝ ᱴᱨᱚᱯᱷᱤ ᱠᱚ ᱧᱟᱢ ᱟᱠᱟᱜᱼᱟ᱾ ᱟᱨ ᱦᱩᱰᱤᱧᱟᱜ ᱢᱤᱫᱴᱟᱝ᱾ ᱦᱩᱰᱤᱧᱟᱜ ᱢᱤᱫᱴᱟᱝ᱾ ᱟᱡ ᱟᱨ ᱢᱤᱫᱴᱟᱝ᱾ ᱡᱤᱛᱟᱹᱣᱮᱱᱟ ᱠᱚ ᱵᱚᱞ ᱮᱱᱮᱡ ᱨᱮ᱾ ᱦᱳᱭ᱾ ᱟᱨ ᱯᱷᱳᱴᱳ ᱵᱟᱲᱟᱭᱮᱱᱟᱞᱮ ᱟᱨ ᱪᱟᱞᱟᱣᱮᱱᱟ ᱠᱚ᱾ ᱰᱩᱢᱨᱩ ᱫᱟᱜ ᱞᱮ ᱵᱟᱭ ᱵᱟᱭ᱾ ᱦᱮᱸ ᱪᱮ? ᱪᱟᱞᱟᱣᱮᱱᱟ ᱠᱚ᱾ ᱪᱟᱞᱟᱣᱮᱱᱟ ᱠᱚ ᱢᱮᱱ᱾ ᱪᱟᱞᱟᱣᱮᱱᱟ ᱠᱚ᱾ ᱫᱟᱭᱟ ᱵᱟᱠᱚ ᱜᱮ᱾ ᱪᱟᱞᱟᱣᱮᱱᱟ᱾ ᱡᱤᱛᱟᱹᱣᱮᱱᱟ ᱠᱚ᱾ ᱟᱨ ᱫᱚ ᱦᱟᱱᱮ ᱟᱨᱦᱚᱸ ᱦᱤᱡᱩᱜ ᱟᱠᱚ ᱱᱟᱦᱟᱜ᱾ ᱛᱚ ᱵᱷᱤᱰᱤᱭᱳ ᱨᱮ ᱛᱟᱵᱚ ᱵᱟᱹᱧ ᱟᱹᱜᱩ ᱫᱟᱲᱮᱭᱟᱜ ᱞᱮᱭᱟ, ᱚᱱᱟᱜᱮ ᱫᱩᱠ ᱨᱮᱭᱟᱜ ᱠᱟᱛᱷᱟ᱾ ᱟᱫᱚ ᱦᱚᱨᱚᱵᱚᱨᱚ ᱨᱮᱠᱚ ᱛᱟᱦᱮᱸ ᱠᱟᱱᱟ, ᱚᱱᱟᱛᱮ ᱱᱟᱦᱟᱜ᱾ ᱛᱚ ᱱᱮᱠᱥᱴ ᱱᱟᱦᱟᱜ ᱠᱚ ᱟᱨᱚ ᱠᱚ ᱦᱤᱡᱩᱜ ᱠᱷᱟᱱ ᱟᱨᱚ ᱱᱟᱦᱟᱜ ᱵᱷᱤᱰᱤᱭᱳ ᱠᱚᱨᱮ ᱟᱹᱜᱩ ᱦᱩᱭᱩᱜᱼᱟ᱾ ᱟᱨ ᱴᱷᱤᱠ ᱜᱮᱭᱟ, ᱱᱚᱜᱼᱚᱭ ᱱᱚᱝᱠᱟ ᱛᱟᱵᱚ ᱧᱮᱯᱮᱞ ᱫᱚ ᱦᱩᱭᱱᱟ, ᱨᱚᱯᱚᱲ ᱧᱚᱜ ᱮᱱᱟᱞᱮ ᱟᱞᱮ ᱫᱚ, ᱟᱫᱚ ᱵᱷᱤᱰᱤᱭᱳ ᱨᱮᱫᱚ ᱵᱟᱹᱧ ᱟᱹᱜᱩ ᱞᱮᱫᱮᱭᱟ ᱛᱟᱵᱚ᱾ ᱛᱟᱵᱚ ᱵᱷᱤᱰᱤᱭᱳᱧ ᱢᱩᱪᱟᱹᱫ ᱜᱚᱫ ᱞᱮᱜᱼᱟ, ᱟᱫᱚ ᱚᱱᱟ ᱵᱷᱤᱰᱤᱭᱳ ᱫᱚ ᱵᱟᱵᱚ ᱥᱟᱢᱵᱟᱣᱟ ᱱᱚᱣᱟ ᱨᱮᱫᱚ᱾ ᱟᱨ ᱚᱱᱮ ᱚᱱᱠᱟ ᱠᱟᱛᱷᱟ, ᱱᱚᱜᱼᱚᱭ ᱱᱚᱝᱠᱟ ᱟᱥᱟ ᱛᱟᱦᱮᱸ ᱠᱟᱱᱟ ᱛᱟᱵᱚ ᱧᱮᱯᱮᱞ, ᱛᱤᱥ ᱧᱮᱯᱮᱞ ᱦᱩᱭᱩᱜᱼᱟ ᱢᱮᱱᱛᱮ, ᱛᱚ ᱯᱷᱟᱭᱱᱟᱞᱤ ᱧᱮᱯᱮᱞ ᱦᱩᱭᱱᱟ᱾ ᱟᱫᱚ ᱵᱷᱤᱰᱤᱭᱳ ᱨᱮ ᱵᱟᱹᱧ ᱟᱹᱜᱩ ᱞᱮᱫᱮᱭᱟ, ᱚᱱᱟᱜᱮ ᱟᱯᱥᱳᱥ ᱫᱷᱟᱨᱟ᱾ ᱛᱚ ᱱᱮᱠᱥᱴ ᱟᱨᱚ ᱱᱟᱦᱟᱜ ᱠᱚ ᱦᱤᱡᱩᱜᱼᱟ ᱢᱮᱱᱮᱫᱼᱟ ᱠᱚ, ᱛᱚ ᱩᱱ ᱡᱚᱦᱚᱜ ᱱᱟᱦᱟᱜ ᱵᱷᱤᱰᱤᱭᱳ ᱨᱮ ᱟᱹᱜᱩ ᱦᱩᱭᱩᱜᱼᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱥᱟᱹᱜᱩᱱ ᱧᱤᱫᱟᱹ᱾ ᱧᱤᱫᱟᱹ᱾ ᱟᱨ ᱥᱟᱱᱟᱢ ᱠᱚ ᱥᱟᱱᱟᱢ ᱠᱚ ᱱᱟᱯᱟᱭ ᱨᱮ ᱱᱟᱯᱟᱭ ᱨᱮ ᱛᱟᱦᱮᱱ ᱯᱮ᱾ ᱛᱟᱦᱮᱱ ᱯᱮ᱾ ᱵᱟᱭ ᱵᱟᱭ᱾ ᱵᱟᱭ ᱵᱟᱭ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱢᱮ᱾ ᱡᱚᱦᱟᱨ ᱜᱮ ᱥᱟᱱᱟᱢ ᱠᱚ᱾